ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮ, ᱤᱧ ᱜᱮ ᱥᱟᱠᱩᱞᱟ ᱥᱚᱨᱮᱱ᱾ ᱱᱚᱣᱟ ᱵᱷᱤᱰᱤᱭᱳ ᱫᱚᱯᱮ ᱧᱮᱞᱮᱫᱼᱟ ᱟᱹᱠᱤᱞ ᱜᱮᱭᱟᱱ ᱤᱭᱩᱴᱩᱵᱽ ᱪᱮᱱᱮᱞ ᱨᱮ᱾ ᱛᱚᱵᱮ ᱡᱟᱹᱥᱛᱤ ᱵᱟᱝ ᱯᱚᱞᱚᱢ ᱠᱟᱛᱮ ᱫᱮᱞᱟ ᱛᱚᱵᱮ ᱜᱟᱛᱮ ᱵᱚ ᱮᱦᱚᱵ ᱞᱮᱜᱮ ᱛᱮᱦᱮᱧᱟᱜ ᱵᱷᱤᱰᱤᱭᱳ ᱠᱩᱠᱞᱤ ᱞᱟᱹᱱᱟᱹᱭ᱾ ᱯᱩᱭᱞᱩ ᱠᱩᱠᱞᱤ ᱫᱚ ᱦᱩᱭᱩᱜ ᱠᱟᱱᱟ, ᱟᱥᱮᱠᱟ ᱨᱮᱭᱟᱜ ᱯᱩᱨᱟᱹ ᱧᱩᱛᱩᱢ ᱫᱚ ᱪᱮᱫ ᱠᱟᱱᱟ? ᱱᱚᱣᱟ ᱠᱩᱠᱞᱤ ᱨᱮᱭᱟᱜ ᱞᱟᱹᱱᱟᱹᱭ ᱫᱚ ᱦᱩᱭᱩᱜ ᱠᱟᱱᱟ Adivasi Socio Educational and Cultural Association᱾ ᱫᱚᱥᱟᱨ ᱠᱩᱠᱞᱤ ᱫᱚ ᱦᱩᱭᱩᱜ ᱠᱟᱱᱟ, ᱩᱰᱤᱥᱟ ᱨᱮᱭᱟᱜ ᱟᱥᱮᱠᱟ ᱫᱚ ᱛᱤᱥ ᱟᱨ ᱚᱠᱟᱨᱮ ᱥᱛᱷᱟᱯᱚᱱ ᱟᱠᱟᱱᱟ? ᱱᱚᱣᱟ ᱠᱩᱠᱞᱤ ᱨᱮᱭᱟᱜ ᱞᱟᱹᱱᱟᱹᱭ ᱫᱚ ᱦᱩᱭᱩᱜ ᱠᱟᱱᱟ, ᱢᱚᱭᱩᱨᱵᱷᱚᱸᱡᱽ ᱦᱚᱱᱚᱛ ᱨᱮᱭᱟᱜ ᱨᱟᱭᱨᱚᱝᱯᱩᱨ ᱨᱮ 1 ᱡᱩᱱ 1964 ᱥᱟᱞ ᱨᱮ ᱩᱰᱤᱥᱟ ᱨᱮᱭᱟᱜ ᱟᱥᱮᱠᱟ ᱫᱚ ᱥᱛᱷᱟᱯᱚᱱ ᱟᱠᱟᱱᱟ᱾ ᱛᱮᱥᱟᱨ ᱠᱩᱠᱞᱤ ᱫᱚ ᱦᱩᱭᱩᱜ ᱠᱟᱱᱟ, ᱡᱷᱟᱲᱠᱷᱚᱸᱰ ᱨᱮᱭᱟᱜ ᱟᱥᱮᱠᱟ ᱫᱚ ᱛᱤᱥ ᱟᱨ ᱚᱠᱟᱨᱮ ᱥᱛᱷᱟᱯᱚᱱ ᱟᱠᱟᱱᱟ? ᱱᱚᱣᱟ ᱠᱩᱠᱞᱤ ᱨᱮᱭᱟᱜ ᱞᱟᱹᱱᱟᱹᱭ ᱫᱚ ᱦᱩᱭᱩᱜ ᱠᱟᱱᱟ, ᱡᱷᱟᱲᱠᱷᱚᱸᱰ ᱨᱮᱭᱟᱜ ᱟᱥᱮᱠᱟ ᱫᱚ ᱥᱟᱢᱟᱝ ᱥᱤᱝᱵᱷᱩᱢ ᱨᱮᱭᱟᱜ ᱪᱟᱹᱠᱩᱲᱤᱭᱟᱹ ᱨᱮ 20 ᱡᱟᱱᱩᱣᱟᱨᱤ 1966 ᱥᱟᱞ ᱨᱮ ᱥᱛᱷᱟᱯᱚᱱ ᱟᱠᱟᱱᱟ᱾ ᱯᱩᱱ ᱱᱚᱢᱵᱚᱨ ᱠᱩᱠᱞᱤ ᱫᱚ ᱦᱩᱭᱩᱜ ᱠᱟᱱᱟ, ᱳᱭᱮᱥᱴ ᱵᱮᱝᱜᱚᱞ ᱵᱟᱝᱢᱟ ᱯᱚᱪᱷᱤᱢ ᱵᱟᱝᱞᱟ ᱨᱮᱭᱟᱜ ᱟᱥᱮᱠᱟ ᱫᱚ ᱛᱤᱥ ᱟᱨ ᱚᱠᱟᱨᱮ ᱥᱛᱷᱟᱯᱚᱱ ᱟᱠᱟᱱᱟ? ᱱᱚᱣᱟ ᱠᱩᱠᱞᱤ ᱨᱮᱭᱟᱜ ᱞᱟᱹᱱᱟᱹᱭ ᱫᱚ ᱦᱩᱭᱩᱜ ᱠᱟᱱᱟ, ᱳᱭᱮᱥᱴ ᱵᱮᱝᱜᱚᱞ ᱵᱟᱝᱢᱟ ᱯᱚᱪᱷᱤᱢ ᱵᱟᱝᱞᱟ ᱨᱮᱭᱟᱜ ᱟᱥᱮᱠᱟ ᱫᱚ 12 ᱡᱩᱱ 1967 ᱥᱟᱞ ᱨᱮ ᱠᱩᱱᱰᱞᱮᱱ ᱨᱮ ᱥᱛᱷᱟᱯᱚᱱ ᱟᱠᱟᱱᱟ᱾ ᱢᱚᱬᱮ ᱱᱚᱢᱵᱚᱨ ᱠᱩᱠᱞᱤ ᱫᱚ ᱦᱩᱭᱩᱜ ᱠᱟᱱᱟ, ᱟᱥᱟᱢ ᱨᱮᱭᱟᱜ ᱟᱥᱮᱠᱟ ᱫᱚ ᱛᱤᱥ ᱟᱨ ᱚᱠᱟᱨᱮ ᱥᱛᱷᱟᱯᱚᱱ ᱟᱠᱟᱱᱟ? ᱱᱚᱣᱟ ᱠᱩᱠᱞᱤ ᱨᱮᱭᱟᱜ ᱞᱟᱹᱱᱟᱹᱭ ᱫᱚ ᱦᱩᱭᱩᱜ ᱠᱟᱱᱟ, ᱟᱥᱟᱢ ᱨᱮᱭᱟᱜ ᱟᱥᱮᱠᱟ ᱫᱚ 7 ᱥᱮᱯᱴᱮᱢᱵᱚᱨ 1981 ᱥᱟᱞ ᱨᱮ ᱥᱤᱵᱽᱱᱟᱜᱟᱨ ᱨᱮᱭᱟᱜ ᱨᱚᱨ ᱯᱚᱛᱷᱚᱨ ᱨᱮ ᱥᱛᱷᱟᱯᱚᱱ ᱟᱠᱟᱱᱟ᱾